ᱜᱟᱛᱮ ᱠᱚ ᱡᱚᱛᱚ ᱜᱮ ᱤᱧ ᱯᱟᱥᱴᱟ ᱥᱮᱱ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱫᱟᱸᱥᱟᱭ ᱵᱚᱸᱜᱟ ᱤᱫᱤ ᱠᱟᱛᱮ ᱵᱚᱱ ᱜᱟᱞᱚᱪᱟ᱾ ᱛᱚᱵᱮ ᱚᱠᱛᱮ ᱵᱟᱝ ᱵᱤᱞᱚᱢ ᱠᱟᱛᱮ ᱫᱮᱞᱟ ᱵᱚᱱ ᱮᱛᱚᱦᱚᱵ ᱞᱮᱜᱮ᱾ ᱫᱟᱸᱥᱟᱭ ᱵᱚᱸᱜᱟ ᱫᱚ ᱥᱮᱨᱢᱟ ᱨᱮᱱᱟᱝ ᱟᱨᱮ ᱟᱱᱟᱝ ᱵᱚᱸᱜᱟᱣᱟᱱ ᱪᱟᱸᱫᱳ ᱠᱟᱱᱟ᱾ ᱱᱚᱣᱟ ᱪᱟᱸᱫᱳ ᱫᱚ ᱥᱟᱨᱱᱟ ᱫᱷᱚᱨᱚᱢ ᱨᱮᱱ ᱠᱷᱮᱨᱣᱟᱞ ᱠᱚ ᱥᱮ ᱥᱟᱱᱛᱟᱲ ᱠᱚᱠᱚ ᱫᱟᱸᱥᱟᱭᱚᱜᱼᱟ᱾ ᱱᱚᱣᱟ ᱫᱚ ᱥᱟᱱᱛᱟᱲ ᱠᱚᱣᱟᱜ ᱥᱮ ᱠᱷᱮᱨᱣᱟᱞ ᱠᱚᱣᱟᱜ ᱢᱤᱫ ᱱᱟᱜᱟᱢ ᱜᱮ ᱠᱟᱱᱟ, ᱡᱟᱦᱟᱸ ᱫᱚ ᱟᱭᱱᱚᱢ ᱠᱟᱡᱚᱞ, ᱫᱮᱵᱤ ᱫᱩᱨᱜᱟᱹ, ᱦᱩᱫᱩᱲ ᱫᱩᱨᱜᱟᱹ, ᱱᱩᱠᱩ ᱠᱚ ᱱᱚᱣᱟ ᱨᱮᱱ ᱯᱷᱮᱰᱟᱛ ᱠᱟᱱᱟ ᱠᱚ᱾ ᱦᱟᱯᱲᱟᱢ ᱠᱚ ᱡᱟᱦᱟᱸ ᱠᱚ ᱥᱮᱨᱮᱧ ᱟᱠᱟᱫ, ᱱᱚᱣᱟ ᱥᱮᱨᱮᱧ ᱨᱮ ᱡᱟᱦᱟᱸ ᱪᱟᱞ ᱪᱟᱢᱯᱟ ᱜᱟᱲ ᱨᱮᱭᱟᱜ ᱡᱟᱦᱟᱸ ᱯᱷᱚᱴᱮᱞ ᱥᱚᱫᱚᱨᱚᱜ ᱠᱟᱱ, ᱱᱚᱣᱟ ᱥᱮᱨᱮᱧ ᱜᱮ ᱵᱚᱱ ᱟᱸᱡᱚᱢᱟ᱾ ᱱᱮᱦᱚᱨ ᱛᱟᱦᱮᱱ ᱠᱟᱱᱟ ᱜᱟᱛᱮ ᱠᱚ, ᱡᱩᱫᱤ ᱪᱮᱱᱮᱞ ᱵᱟᱝ ᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱚᱛᱟ ᱛᱚᱨᱟᱣ ᱛᱟᱵᱚᱱ ᱯᱮ᱾ ᱛᱚᱵᱮ ᱜᱟᱛᱮ ᱠᱚ, ᱦᱟᱯᱲᱟᱢ ᱠᱚᱠᱚ ᱥᱮᱨᱮᱧᱟ ᱡᱮᱞᱮᱠᱟ, ᱪᱟᱭᱜᱟᱲ ᱪᱟᱢᱯᱟ ᱜᱟᱲ ᱞᱤᱞᱤ ᱵᱤᱴᱤ, ᱪᱟᱭᱜᱟᱲ ᱪᱟᱢᱯᱟ ᱜᱟᱲ ᱞᱤᱞᱤ ᱵᱤᱴᱤ, ᱦᱟᱭ ᱦᱟᱭ ᱵᱟᱫᱚᱞᱤ ᱠᱩᱧ ᱰᱟᱫᱚᱞᱤ ᱠᱷᱟᱱ ᱜᱚᱲᱦᱚᱱ᱾ ᱪᱟᱭ ᱪᱟᱢᱯᱟ ᱜᱟᱲᱮ ᱫᱚ ᱞᱤᱞᱤ ᱵᱤᱴᱤ, ᱵᱟᱫᱚᱞᱤ ᱠᱩᱧ ᱰᱟᱫᱚᱞᱤ ᱠᱷᱟᱱ ᱜᱚᱲᱦᱚᱱ᱾ ᱦᱟᱭ ᱦᱟᱭ ᱵᱟᱫᱚᱞᱤ ᱠᱩᱧ ᱰᱟᱫᱚᱞᱤ ᱠᱷᱟᱱ ᱜᱚᱲᱦᱚᱱ᱾ ᱦᱟᱭ ᱦᱟᱭ ᱪᱤᱠᱟᱹᱛᱮ ᱫᱚ ᱜᱟᱲ ᱫᱚᱵᱚᱱ ᱵᱟᱹᱜᱤᱭᱟᱫᱟ ᱦᱳ, ᱦᱟᱭ ᱦᱟᱭ ᱵᱟᱹᱜᱤᱭᱟᱫᱟ ᱦᱳ᱾ ᱦᱟᱭ ᱦᱟᱭ ᱪᱤᱠᱟᱹᱛᱮ ᱫᱚ ᱜᱟᱲ ᱫᱚᱵᱚᱱ ᱵᱟᱹᱜᱤᱭᱟᱫᱟ ᱦᱳ, ᱦᱟᱭ ᱦᱟᱭ ᱵᱟᱹᱜᱤᱭᱟᱫᱟ ᱦᱳ᱾ ᱪᱟᱭᱜᱟᱲ ᱪᱟᱢᱯᱟ ᱜᱟᱲ ᱪᱟᱭᱱᱟ ᱦᱳ, ᱦᱟᱭ ᱦᱟᱭ ᱪᱟᱭᱱᱟ ᱦᱳ᱾ ᱦᱟᱭ ᱦᱟᱭ ᱵᱟᱫᱚᱞᱤ ᱠᱩᱧᱰᱟ ᱫᱚ ᱵᱟᱜᱟᱦᱤᱭᱮᱱ᱾ ᱦᱟᱭ ᱦᱟᱭ ᱵᱟᱫᱚᱞᱤ ᱠᱩᱧᱰᱟ ᱫᱚ ᱵᱟᱜᱟᱦᱤᱭᱮᱱ᱾ ᱦᱟᱭ ᱦᱟᱭ ᱚᱱᱟᱛᱮ ᱜᱟᱲ ᱫᱚᱵᱚᱱ ᱵᱟᱹᱜᱤᱭᱟᱫᱟ ᱦᱳ᱾ ᱦᱟᱭ ᱦᱟᱭ, ᱚᱱᱟᱛᱮ ᱜᱟᱲ ᱫᱚᱵᱚᱱ ᱵᱟᱹᱜᱤᱭᱟᱫᱟ ᱦᱳ᱾ ᱛᱚᱵᱮ ᱜᱟᱛᱮ ᱠᱚ, ᱱᱚᱣᱟ ᱥᱮᱨᱮᱧ ᱞᱮᱠᱟᱛᱮ ᱩᱭᱦᱟᱹᱨᱚᱜ ᱠᱟᱱᱟ ᱡᱟᱦᱟᱸ ᱪᱟᱭ ᱪᱟᱢᱯᱟ ᱜᱟᱲ ᱨᱮᱭᱟᱝ ᱠᱟᱛᱷᱟ ᱠᱚ᱾ ᱪᱟᱭ ᱪᱟᱢᱯᱟ ᱜᱟᱲ ᱞᱤᱞᱤ ᱵᱤᱛᱤ, ᱚᱲᱟᱜ ᱞᱤᱠᱷᱟᱹᱱ ᱜᱚᱲᱦᱚᱱ, ᱠᱩᱞᱦᱤ ᱦᱮᱥᱮᱡ ᱥᱮᱠᱮᱡ, ᱨᱟᱹᱥᱠᱟᱹ ᱵᱤᱭᱟᱹᱞ ᱵᱚᱭᱚᱞ, ᱦᱚᱲᱟᱜ ᱡᱚᱢ ᱧᱩ ᱟᱱᱮᱡ ᱫᱷᱟᱱᱮᱡ, ᱱᱚᱝᱠᱟᱱ ᱟᱹᱛᱩ ᱫᱤᱥᱚᱢ ᱧᱮᱞᱛᱮ ᱪᱷᱟᱹᱛᱤᱠ ᱠᱚᱣᱟᱝ ᱞᱟᱞᱚᱪ ᱵᱟᱝ ᱥᱟᱢᱵᱲᱟᱣ ᱫᱟᱲᱮᱭᱟᱫᱟ᱾ ᱟᱫᱚ ᱩᱱᱠᱩ ᱪᱷᱟᱹᱛᱤᱠ ᱠᱚ ᱵᱷᱮᱭᱟᱲ ᱠᱮᱫᱟ ᱠᱚ ᱫᱤᱥᱚᱢ ᱨᱮᱨᱮᱡ ᱞᱟᱹᱜᱤᱫ᱾ ᱡᱚᱠᱷᱚᱱ ᱪᱷᱟᱹᱛᱤᱠ ᱠᱚ ᱟᱵᱚ ᱱᱚᱣᱟ ᱪᱟᱭᱪᱟᱢᱯᱟ ᱜᱟᱲ ᱥᱮᱱ ᱠᱚ ᱦᱮᱡ ᱵᱚᱞᱚᱭᱮᱱᱟ, ᱩᱱ ᱡᱚᱠᱷᱮᱱ ᱟᱵᱚ ᱡᱟᱦᱟᱸ ᱪᱟᱭᱪᱟᱢᱯᱟ ᱨᱮᱱ ᱠᱷᱮᱨᱣᱟᱞ ᱠᱚ ᱞᱟᱹᱲᱦᱟᱹᱭ ᱱᱟ ᱠᱚ ᱮᱛᱚᱦᱚᱵ ᱠᱮᱜᱼᱟ᱾ ᱟᱫᱚ ᱪᱷᱟᱹᱛᱤᱠ ᱠᱚ ᱥᱟᱶ ᱞᱟᱹᱲᱦᱟᱹᱭ ᱠᱟᱛᱮ ᱟᱹᱰᱤ ᱫᱷᱟᱣ ᱜᱮᱠᱚ ᱡᱤᱛᱠᱟᱹᱨ ᱞᱮᱱᱟ᱾ ᱵᱟᱨ ᱵᱟᱨ ᱠᱚ ᱡᱤᱛᱠᱟᱹᱨᱚᱜ ᱠᱟᱱ ᱛᱟᱦᱮᱱᱟ ᱟᱨ ᱪᱷᱟᱹᱛᱤᱠ ᱠᱚᱫᱚ ᱠᱚ ᱦᱟᱨᱟᱣ ᱦᱚᱪᱚᱜ ᱠᱟᱱ ᱛᱟᱦᱮᱱᱟ᱾ ᱟᱫᱚ ᱟᱵᱚ ᱡᱟᱦᱟᱸ ᱵᱟᱨ ᱵᱟᱨ ᱡᱤᱛᱟᱹᱜ ᱨᱮᱭᱟᱜ ᱠᱟᱨᱚᱱ ᱫᱚ ᱛᱟᱦᱮᱸ ᱠᱟᱱᱟ, ᱟᱵᱚᱨᱮᱱ ᱵᱟᱨᱭᱟ ᱵᱚᱸᱜᱟ ᱠᱩᱲᱤ ᱡᱩᱨᱤ ᱛᱮᱠᱤᱱ ᱛᱟᱦᱮᱱ ᱠᱟᱱᱟ, ᱩᱱᱠᱤᱱ ᱫᱚ ᱡᱟᱦᱟᱸ ᱵᱚᱱ ᱢᱮᱛᱟ ᱠᱤᱱ ᱠᱟᱱ ᱟᱭᱱᱚᱢ ᱟᱨ ᱠᱟᱡᱚᱞ᱾ ᱱᱩᱠᱤᱱ ᱫᱚ ᱡᱚᱠᱷᱚᱱ ᱞᱟᱹᱲᱦᱟᱹᱭ ᱠᱚ ᱪᱟᱞᱟᱜ ᱠᱟᱱ ᱛᱟᱦᱮᱸᱫ, ᱩᱱ ᱚᱠᱛᱮ ᱱᱩᱠᱤᱱ ᱜᱮ ᱛᱷᱩᱢ ᱫᱟᱲᱮ ᱠᱤᱱ ᱮᱢᱟ ᱠᱚ ᱠᱟᱱ ᱛᱟᱦᱮᱸᱫ ᱟᱵᱚ ᱠᱷᱮᱨᱣᱟᱞ ᱠᱚ, ᱡᱤᱛᱟᱹᱜ ᱟᱯᱮ, ᱡᱤᱛᱠᱟᱹᱨᱚᱜᱼᱟ ᱯᱮ, ᱫᱷᱚᱨᱚᱢ ᱡᱤᱛᱠᱟᱹᱨ ᱯᱮ ᱡᱤᱛᱠᱟᱹᱨᱚᱜᱼᱟ᱾ ᱟᱫᱚ ᱱᱚᱣᱟ ᱛᱷᱩᱢ ᱫᱟᱲᱮ ᱮᱢ ᱠᱟᱛᱮ ᱩᱱᱠᱩ ᱟᱵᱚ ᱠᱷᱮᱨᱣᱟᱞ ᱠᱚᱫᱚ ᱞᱟᱹᱲᱦᱟᱹᱭ ᱴᱟᱺᱰᱤ ᱠᱚ ᱪᱟᱞᱟᱜ ᱠᱟᱱ ᱛᱟᱦᱮᱸᱫ᱾ ᱟᱨ ᱱᱩᱠᱩ ᱟᱭᱱᱚᱢ ᱠᱟᱡᱚᱞ ᱛᱟᱹᱠᱤᱱ, ᱩᱱᱠᱤᱱ ᱫᱚ ᱥᱩᱯᱟᱹᱲᱤ ᱠᱟᱸᱰᱟ ᱴᱷᱤᱞᱤ ᱫᱤᱯᱤᱞ ᱠᱟᱛᱮ ᱚᱲᱟᱜ ᱠᱤᱱ ᱨᱩᱣᱟᱹᱲ ᱦᱤᱡᱩᱜ ᱠᱟᱱ ᱛᱟᱦᱮᱸᱫ᱾ ᱟᱫᱚ ᱱᱚᱝᱠᱟ ᱞᱮᱠᱟ ᱟᱹᱰᱤ ᱫᱷᱟᱣ ᱦᱩᱭᱱᱟ, ᱪᱷᱟᱹᱛᱤᱠ ᱠᱚ ᱢᱚᱱᱮ ᱢᱚᱱᱮᱛᱮ ᱦᱩᱫᱤᱥ ᱥᱟᱱᱟᱢ ᱦᱚᱲᱟᱜ ᱜᱮ ᱥᱤᱨᱡᱟᱹᱣᱮᱱ ᱛᱟᱠᱚᱣᱟ ᱡᱮ ᱱᱩᱱᱟᱹᱜ ᱫᱷᱟᱣ ᱵᱚᱱ ᱯᱟᱹᱦᱩᱲ ᱦᱚᱪᱚᱜ ᱠᱟᱱᱟ, ᱪᱮᱫ ᱠᱟᱨᱚᱱ ᱛᱮ, ᱪᱮᱫ ᱠᱷᱟᱹᱛᱤᱨ ᱛᱮᱵᱚᱱ ᱦᱟᱨᱟᱣ ᱦᱚᱪᱚᱜ ᱠᱟᱱᱟ᱾ ᱟᱫᱚ ᱱᱚᱣᱟ ᱤᱫᱤ ᱠᱟᱛᱮ ᱯᱩᱨᱟᱹ ᱠᱚ ᱠᱷᱚᱸᱫᱽᱨᱚᱱ ᱠᱮᱫᱟ ᱥᱮ ᱱᱚᱣᱟ ᱨᱮᱭᱟᱜ ᱦᱩᱱᱟᱹᱨ ᱠᱚ ᱯᱟᱸᱡᱟ ᱠᱮᱫᱟ᱾ ᱟᱫᱚ ᱩᱱ ᱡᱚᱠᱷᱮᱡ ᱩᱱᱠᱩ ᱪᱷᱟᱹᱛᱤᱠ ᱠᱚ ᱠᱚᱡᱩᱜᱤ ᱥᱟᱡᱟᱣ ᱠᱟᱛᱮ ᱪᱟ ᱪᱟᱢᱯᱟ ᱜᱟᱲ ᱠᱚ ᱵᱚᱞᱚᱭᱮᱱᱟ᱾ ᱟᱨ ᱡᱚᱠᱷᱚᱱ ᱟᱭᱱᱚᱢ ᱠᱟᱡᱚᱞ ᱛᱟᱹᱠᱤᱱ ᱫᱟᱲᱮ ᱠᱚ ᱮᱢᱟ ᱠᱤᱱ ᱠᱟᱱ ᱛᱟᱦᱮᱸᱫ ᱩᱱᱠᱤᱱ ᱧᱩᱛᱩᱢ ᱛᱮ, ᱩᱱ ᱡᱚᱠᱷᱮᱡ ᱚᱱᱟ ᱫᱚ ᱩᱱᱠᱩ ᱪᱷᱟᱹᱛᱤᱠ ᱠᱚᱠᱚ ᱵᱟᱰᱟᱭ ᱠᱮᱫᱟ, ᱧᱮᱞ ᱠᱮᱫᱟ᱾ ᱟᱫᱚ ᱱᱚᱣᱟ ᱠᱚ ᱧᱮᱞ ᱠᱟᱛᱮ ᱩᱱᱠᱩ ᱫᱚ ᱫᱚᱥᱟᱨ ᱦᱤᱞᱳᱜ ᱠᱷᱟᱱ ᱜᱮ ᱟᱠᱚ ᱴᱷᱮᱱ ᱠᱚ ᱨᱩᱣᱟᱹᱲ ᱮᱱᱟ ᱟᱨ ᱟᱠᱚᱨᱮᱱ ᱦᱚᱲ ᱠᱚ ᱱᱚᱣᱟ ᱠᱟᱛᱷᱟ ᱡᱚᱛᱚ ᱠᱚ ᱞᱟᱹᱭᱟᱫ ᱠᱚᱣᱟ᱾ ᱞᱟᱹᱭ ᱠᱟᱛᱮ ᱩᱱᱠᱩ ᱠᱚ ᱯᱨᱚᱛᱚᱱ ᱠᱮᱫᱟ ᱡᱮ ᱱᱩᱠᱤᱱ ᱟᱭᱱᱚᱢ ᱠᱟᱡᱚᱞ ᱛᱟᱹᱠᱤᱱ ᱜᱮᱠᱚ ᱟᱺᱰᱤᱡ ᱠᱤᱱᱟ᱾ ᱟᱫᱚ ᱛᱮᱦᱮᱧ ᱫᱚ ᱱᱤᱝᱠᱟ ᱜᱮ, ᱞᱟᱦᱟ ᱥᱮᱱ ᱫᱚ ᱫᱚᱦᱲᱟ ᱵᱷᱤᱰᱤᱭᱳ ᱨᱮᱧ ᱞᱟᱹᱭ ᱟᱵᱚᱱᱟ᱾ ᱢᱟ ᱡᱚᱛᱚ ᱠᱚ ᱵᱤᱫᱟᱹᱭ ᱡᱚᱦᱟᱨ᱾